ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱢᱤᱫᱴᱟᱝ ᱠᱚᱥᱪᱮᱱ ᱯᱮᱯᱟᱨ, ᱡᱟᱦᱟᱸ ᱫᱚ SKBU university, ᱢᱮᱱᱫᱚ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱᱟᱜ ᱠᱩᱠᱞᱤ ᱥᱟᱠᱟᱢ ᱱᱚᱰᱮ ᱛᱷᱟᱨᱰ ᱥᱮᱢᱤᱥᱴᱟᱨ ᱮᱠᱡᱟᱢᱤᱱᱮᱥᱚᱱ 2020 ᱥᱟᱞ ᱨᱮᱱᱟᱜ ᱥᱟᱱᱛᱟᱞᱤ ᱠᱳᱨᱥ ᱠᱳᱰ, ᱱᱚᱣᱟ course title writing proof reading. Full mark ᱢᱮᱱᱟᱜ ᱟᱠᱟᱫᱟ 50, ᱴᱟᱭᱤᱢ ᱢᱮᱱᱟᱜ ᱟᱠᱟᱫᱟ 2 ᱟᱣᱟᱨᱥ᱾ ᱱᱚᱰᱮ ᱞᱟᱹᱭᱫᱟᱭ, answer all the question by choosing correct alternative. ᱯᱨᱚᱛᱤᱴᱤ ᱠᱩᱠᱞᱤ ᱨᱮᱱᱟᱜ ᱢᱟᱱ 2 ᱠᱟᱛᱮᱫ 25ᱴᱤ ᱠᱩᱠᱞᱤ ᱢᱮᱱᱟᱜ ᱟᱠᱟᱫᱟ, 25ᱴᱤ ᱠᱩᱠᱞᱤ ᱜᱮ ᱨᱮᱱᱟᱜ ᱛᱮᱞᱟ ᱜᱮ ᱮᱢ ᱦᱩᱭᱩᱜ ᱟᱠᱟᱫᱟ᱾ ᱛᱚ ᱱᱚᱣᱟ ᱠᱩᱠᱞᱤ ᱠᱚᱨᱮ ᱱᱚᱰᱮ ᱵᱚᱱ ᱜᱟᱞᱚᱪᱟ᱾ ᱪᱚᱞᱚ ᱛᱚᱵᱮ ᱯᱳᱭᱞᱳ ᱠᱩᱠᱞᱤ ᱵᱚᱱ ᱧᱮᱞ ᱮᱫᱟ ᱡᱮ ᱥᱟᱱᱛᱟᱲᱤ ᱨᱮᱭᱟᱜ ᱡᱟᱯᱟᱜ ᱪᱤᱠᱤ ᱠᱚᱫᱚ ᱚᱠᱟᱴᱟᱜ ᱠᱟᱱᱟ? ᱚ ᱨᱮ ᱢᱮᱱᱟᱜ ᱟᱠᱟᱫᱟ ᱚ, ᱟ, ᱤ, ᱩ, ᱮ, ᱳ᱾ ᱵᱤ ᱨᱮ ᱢᱮᱱᱟᱜ ᱟᱠᱟᱫᱟ ᱚ, ᱚᱛ, ᱚᱠ, ᱚᱝ, ᱚᱞ᱾ ᱥᱤ ᱨᱮ ᱢᱮᱱᱟᱜ ᱟᱠᱟᱫᱟ ᱚ, ᱟᱡ, ᱤᱦᱚ, ᱩᱛ, ᱮᱰ, ᱩᱯ᱾ ᱟᱨ ᱰᱤ ᱨᱮ ᱢᱮᱱᱟᱜ ᱟᱠᱟᱫᱟ ᱢᱩ ᱴᱩᱰᱟᱹᱜ, ᱜᱟᱹᱞᱟᱹ ᱴᱩᱰᱟᱹᱜ, ᱨᱮᱞᱟ, ᱚᱦᱚᱫ, ᱯᱷᱟᱨᱠᱟ ᱟᱨ ᱚᱦᱚᱫ᱾ ᱛᱟᱦᱚᱞᱮ ᱥᱟᱱᱛᱟᱲᱤ ᱨᱮᱭᱟᱜ ᱡᱟᱯᱟᱜ ᱪᱤᱠᱤ ᱠᱚᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ ᱨᱮᱵᱷᱟᱨᱮᱱᱰ ᱯᱤ ᱳ ᱵᱳᱰᱤᱝ ᱟᱜ ᱯᱩᱨᱟᱹ ᱧᱩᱛᱩᱢ ᱫᱚ ᱪᱮᱫ ᱠᱟᱱᱟ? ᱮ ᱨᱮ ᱢᱮᱱᱟᱜ ᱟᱠᱟᱫᱟ ᱯᱚᱞ ᱳᱞᱟᱯ ᱵᱳᱰᱤᱝ, ᱵᱤ ᱨᱮ ᱢᱮᱱᱟᱜ ᱟᱠᱟᱫᱟ ᱯᱚᱞ ᱳᱞᱟᱯ ᱳᱞᱮᱯ ᱵᱳᱰᱤᱝ, ᱥᱤ ᱨᱮ ᱢᱮᱱᱟᱜ ᱟᱠᱟᱫᱟ ᱯᱚᱞ ᱳᱞᱥᱮᱱ ᱵᱳᱰᱤᱝ, ᱰᱤ ᱨᱮ ᱢᱮᱱᱟᱜ ᱟᱠᱟᱫᱟ ᱯᱚᱞ ᱮᱞᱟᱯ ᱵᱳᱰᱤᱝ᱾ ᱱᱚᱣᱟ ᱨᱮᱱᱟᱜ ᱡᱟᱦᱟᱸ ᱥᱩᱦᱤ ᱚᱯᱥᱮᱱ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ, ᱢᱮᱱᱫᱚ ᱯᱚᱞ ᱳᱞᱟᱯ ᱵᱳᱰᱤᱝ᱾ ᱯᱤ ᱳ ᱵᱳᱰᱤᱝ ᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱯᱚᱞ ᱳᱞᱟᱯ ᱵᱳᱰᱤᱝ᱾ ᱤᱱᱟᱹ ᱯᱚᱨᱮ 3 ᱱᱟᱢᱵᱟᱨ ᱠᱩᱠᱞᱤ ᱨᱮᱵᱚᱱ ᱧᱮᱞ ᱮᱫᱟ ᱡᱮ ᱱᱟᱦᱟᱜ ᱥᱟᱱᱛᱟᱲᱤ ᱨᱚᱱᱚᱲ ᱯᱩᱛᱷᱤ ᱨᱮᱱ ᱚᱱᱚᱞᱤᱭᱟᱹ ᱫᱚ ᱚᱠᱚᱭ? ᱰᱚᱠᱴᱚᱨ ᱨᱚᱛᱚᱱ ᱦᱮᱢᱵᱨᱚᱢ, ᱰᱚᱠᱴᱚᱨ ᱠᱮ ᱥᱤ ᱴᱩᱰᱩ, ᱥᱤ ᱨᱮ ᱥᱟᱫᱷᱚᱱ ᱠᱩᱢᱟᱨ ᱢᱟᱱᱰᱤ, ᱰᱤ ᱨᱮ ᱥᱚᱱᱟᱛᱚᱱ ᱦᱟᱸᱥᱫᱟ᱾ ᱱᱚᱣᱟ ᱨᱮᱱᱟᱜ ᱥᱚᱴᱷᱤᱠ ᱚᱯᱥᱮᱱ ᱥᱮ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱥᱤ ᱨᱮᱱᱟᱜ, ᱢᱮᱱᱫᱚ ᱥᱟᱫᱷᱚᱱ ᱠᱩᱢᱟᱨ ᱢᱟᱱᱰᱤ ᱜᱚᱢᱠᱮᱭᱟᱜ ᱱᱟᱦᱟᱜ ᱥᱟᱱᱛᱟᱲᱤ ᱨᱚᱱᱚᱲ ᱯᱩᱛᱷᱤ ᱨᱮᱱ ᱚᱱᱚᱞᱤᱭᱟᱹ ᱫᱚ ᱠᱟᱱᱟᱭ᱾ ᱤᱱᱟᱹ ᱯᱚᱨᱮ ᱦᱩᱭᱩᱜ ᱠᱟᱱᱟ 4 ᱱᱟᱢᱵᱟᱨ ᱠᱩᱠᱞᱤ ᱦᱩᱭᱩᱜ ᱠᱟᱱᱟ, ᱥᱟᱱᱛᱟᱲᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱠᱟᱱᱟ? ᱢᱮᱱᱫᱚ ᱚᱥᱴᱨᱳ ᱮᱥᱤᱭᱟᱴᱤᱠ, ᱦᱮᱸ, ᱠᱟᱠᱮᱥᱤᱭᱟᱱ, ᱥᱤ ᱨᱮᱱᱟᱜ ᱠᱟᱫᱟ ᱫᱟᱵᱤᱲᱤᱭᱟᱱ, ᱰᱤ ᱨᱮᱱᱟᱜ ᱠᱟᱫᱟ ᱮᱯᱷᱨᱳ ᱮᱥᱤᱭᱟᱴᱤᱠ ᱯᱟᱹᱨᱥᱤ ᱜᱷᱟᱨᱚᱸᱡᱽ᱾ ᱱᱚᱣᱟ ᱨᱮᱱᱟᱜ ᱥᱚᱦᱤ ᱥᱮ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ, ᱡᱮ ᱚᱥᱴᱨᱳ ᱮᱥᱤᱭᱟᱴᱤᱠ ᱯᱟᱹᱨᱥᱤ ᱜᱷᱟᱨᱚᱸᱡᱽ ᱨᱮᱱᱟᱜ ᱯᱟᱹᱨᱥᱤ ᱠᱟᱱᱟ ᱥᱟᱱᱛᱟᱞᱤ ᱫᱚ᱾ ᱤᱱᱟᱹ ᱯᱚᱨ ᱠᱩᱠᱞᱤ ᱢᱮᱱᱟᱜ ᱟᱠᱟᱫᱟ 5 ᱨᱮ, An Introduction to the Santal Language ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱮ ᱨᱮ ᱢᱮᱱᱟᱜ ᱟᱠᱟᱫᱟ ᱨᱮᱵᱷᱟᱨᱮᱱᱰ ᱡᱮ ᱯᱷᱤᱞᱤᱯᱥ, ᱥᱤ ᱨᱮ ᱢᱮᱱᱟᱜ ᱟᱠᱟᱫᱟ ᱨᱮᱵᱷᱟᱨᱮᱱᱰ ᱤ ᱮᱞ ᱯᱚᱠᱥᱞᱤ, ᱟᱨ ᱵᱤ ᱨᱮ ᱢᱮᱱᱟᱜ ᱟᱠᱟᱫᱟ ᱨᱮᱵᱷᱟᱨᱮᱱᱰ ᱯᱤ ᱳ ᱵᱳᱰᱤᱝ, ᱰᱤ ᱨᱮᱱᱟᱜ ᱨᱮᱵᱷᱟᱨᱮᱱᱰ ᱮᱞ ᱳ ᱥᱠᱨᱮᱯᱨᱩᱴ᱾ ᱱᱚᱣᱟ ᱨᱮᱱᱟᱜ ᱥᱚᱴᱷᱤᱠ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱨᱮᱵᱷᱟᱨᱮᱱᱰ ᱡᱮ ᱯᱷᱤᱞᱤᱯᱥ᱾ ᱱᱚᱣᱟ An Introduction to the Santal Language ᱯᱩᱛᱷᱤ ᱫᱚᱭ ᱨᱮᱱ ᱚᱱᱚᱞᱤᱭᱟᱹ ᱫᱚ ᱠᱟᱱᱟᱭ᱾ ᱤᱱᱟᱹ ᱯᱚᱨᱮ ᱠᱩᱠᱞᱤ ᱱᱟᱢᱵᱟᱨ ᱦᱮᱱᱟᱜ ᱟᱠᱟᱫᱟ, ᱦᱚᱲ ᱦᱚᱯᱚᱱ ᱨᱮᱱ ᱯᱮᱲᱟ ᱯᱟᱛᱷᱟᱢ ᱛᱤᱱᱟᱹᱜ ᱥᱟᱞ ᱨᱮ ᱩᱪᱷᱟᱹᱱ ᱞᱮᱱᱟ? ᱦᱚᱲ ᱦᱚᱯᱚᱱ ᱨᱮᱱ ᱯᱮᱲᱟ ᱯᱟᱛᱷᱟᱢ ᱛᱤᱱᱟᱹᱜ ᱥᱟᱞ ᱨᱮ ᱩᱪᱷᱟᱹᱱ ᱞᱮᱱᱟ? ᱮ ᱨᱮ 1890, 1895, 1889, 1892᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ, 1890 ᱥᱟᱞ ᱨᱮ ᱦᱚᱲ ᱦᱚᱯᱚᱱ ᱨᱮᱱ ᱯᱟᱛᱷᱟᱢ ᱫᱚ ᱯᱳᱭᱞᱳ ᱩᱪᱷᱟᱹᱱ ᱞᱮᱱᱟ᱾ ᱤᱱᱟᱹ ᱯᱚᱨᱮ 7 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱥᱟᱱᱛᱟᱲᱤ ᱨᱚᱱᱚᱲ ᱨᱮ ᱡᱟᱱᱟᱝ ᱨᱮᱱᱟᱜ ᱦᱟᱹᱴᱤᱧ ᱫᱚ ᱛᱤᱱᱟᱹᱜ ᱢᱮᱱᱟᱜ ᱟᱠᱟᱫᱟ? ᱥᱟᱱᱛᱟᱲᱤ ᱨᱚᱱᱚᱲ ᱞᱮᱠᱟᱛᱮ ᱡᱟᱱᱟᱝ ᱨᱮᱱᱟᱜ ᱦᱟᱹᱴᱤᱧ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱯᱩᱱ ᱞᱮᱠᱟᱱᱟᱜ, ᱢᱮᱱᱫᱚ ᱠᱚᱲᱟ ᱡᱟᱱᱟᱝ, ᱠᱩᱲᱤ ᱡᱟᱱᱟᱝ, ᱡᱟᱹᱛ ᱡᱟᱱᱟᱝ ᱟᱨ ᱦᱟᱹᱫ ᱡᱟᱱᱟᱝ, ᱢᱮᱱᱫᱚ ᱴᱳᱴᱟᱞ ᱯᱩᱱ ᱞᱮᱠᱟᱱᱟᱜ ᱥᱟᱱᱛᱟᱲᱤ ᱨᱚᱱᱚᱲ ᱨᱮ ᱡᱟᱱᱟᱝ ᱢᱮᱱᱟᱜ ᱟᱠᱟᱫᱟ᱾ ᱤᱱᱟᱹ ᱯᱚᱨᱮ ᱦᱩᱭᱩᱜ ᱠᱟᱱᱟ ᱠᱩᱠᱞᱤ ᱱᱟᱢᱵᱟᱨ 8 ᱨᱮ, ᱩᱧᱩᱢ ᱯᱟᱹᱨᱤᱥ ᱟᱹᱲᱟᱹ ᱨᱮᱭᱟᱜ ᱫᱟᱹᱭᱠᱟᱹ ᱵᱟᱪᱷᱟᱣ ᱢᱮ᱾ ᱤᱧ, ᱵᱤ ᱨᱮ ᱢᱮᱱᱟᱜ ᱟᱠᱟᱫᱟ ᱚᱱᱚᱞ, ᱥᱤ ᱨᱮ ᱢᱮᱱᱟᱜ ᱟᱠᱟᱫᱟ ᱠᱤᱭᱟᱹ, ᱰᱤ ᱨᱮ ᱢᱮᱱᱟᱜ ᱟᱠᱟᱫᱟ ᱱᱟᱹᱭ᱾ ᱩᱧᱩᱢ ᱯᱟᱹᱨᱥᱤ ᱟᱹᱲᱟᱹ ᱨᱮᱭᱟᱜ ᱫᱟᱹᱭᱠᱟᱹ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱤᱧ᱾ ᱤᱱᱟᱹ ᱯᱚᱨᱮ ᱠᱩᱠᱞᱤ ᱱᱟᱢᱵᱟᱨ 9 ᱨᱮ ᱢᱮᱱᱟᱜ ᱟᱠᱟᱫᱟ, ᱡᱚᱲᱟ ᱥᱟᱵᱟᱫ ᱫᱚ ᱚᱠᱟᱴᱟᱜ ᱠᱟᱱᱟ? ᱚᱯᱥᱮᱱ ᱮ ᱨᱮ ᱢᱮᱱᱟᱜᱼᱟ ᱡᱷᱚᱢᱚᱨ ᱡᱷᱚᱢᱚᱨ, ᱵᱤ ᱨᱮ ᱦᱩᱭᱩᱜ ᱠᱟᱱᱟ ᱡᱚᱡᱽ ᱢᱚᱡᱽ, ᱥᱤ ᱨᱮ ᱢᱮᱱᱟᱜ ᱟᱠᱟᱫᱟ ᱦᱟᱱᱟ ᱱᱟᱣᱟ, ᱰᱤ ᱨᱮ ᱢᱮᱱᱟᱜ ᱟᱠᱟᱫᱟ ᱵᱟᱹᱴᱤ ᱢᱟᱹᱴᱤ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ ᱮ ᱨᱮᱱᱟᱜ ᱡᱷᱚᱢᱚᱨ ᱡᱷᱚᱢᱚᱨ᱾ ᱤᱱᱟᱹ ᱯᱚᱨ ᱠᱩᱠᱞᱤ ᱢᱮᱱᱟᱜ ᱟᱠᱟᱫᱟ 10 ᱱᱟᱢᱵᱟᱨ ᱠᱩᱠᱞᱤ, ᱡᱮ ᱚᱛ ᱱᱟᱭᱠᱮ ᱵᱷᱮᱱᱛᱟ ᱨᱮᱭᱟᱜ ᱢᱮᱱᱮᱛ ᱫᱚ ᱪᱮᱫ? ᱞᱮᱞᱦᱟ, ᱚᱛ ᱨᱮ ᱜᱤᱛᱤᱡ, ᱢᱤᱫ ᱢᱚᱱᱮᱛᱮ ᱟᱨ ᱡᱩᱨᱤᱛᱮ᱾ ᱛᱚ ᱱᱚᱣᱟ ᱨᱮᱱᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ᱾ ᱤᱱᱟᱹ ᱯᱚᱨᱮ 11 ᱱᱟᱢᱵᱟᱨ ᱠᱩᱠᱞᱤ ᱨᱮ ᱡᱟᱦᱟᱸ ᱢᱮᱱᱟᱜ ᱠᱟᱫᱟ ᱡᱮ ᱦᱟᱹᱨ ᱟᱹᱲᱟᱹ ᱨᱮᱭᱟᱜ ᱩᱞᱴᱟᱹ ᱟᱹᱲᱟᱹ ᱵᱟᱪᱷᱟᱣ ᱢᱮ᱾ ᱮᱨ, ᱟᱲᱟᱜ, ᱟᱛᱟᱝ ᱟᱨ ᱮᱲᱮ᱾ ᱦᱟᱹᱨ ᱟᱹᱲᱟᱹ ᱨᱮᱭᱟᱜ ᱩᱞᱴᱟᱹ ᱟᱹᱲᱟᱹ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ, ᱢᱮᱱᱫᱚ ᱮᱨ᱾ ᱤᱱᱟᱹ ᱛᱟᱭᱚᱢ 20 ᱱᱟᱢᱵᱟᱨ ᱠᱩᱠᱞᱤ ᱨᱮ ᱢᱮᱱᱟᱜ ᱠᱟᱫᱟ, 12 ᱨᱮ, ᱛᱟᱭᱚᱢ ᱡᱮᱞᱮᱫ ᱨᱮᱭᱟᱜ ᱫᱟᱹᱭᱠᱟᱹ ᱫᱚ ᱚᱠᱟᱴᱟᱜ ᱠᱟᱱᱟ? ᱛᱟᱭᱚᱢ ᱡᱮᱞᱮᱫ ᱨᱮᱭᱟᱜ ᱫᱟᱹᱭᱠᱟᱹ ᱫᱚ ᱚᱠᱟᱴᱟᱜ ᱠᱟᱱᱟ? ᱚᱯᱥᱮᱱ A ᱨᱮ ᱢᱮᱱᱟᱜ ᱠᱟᱫᱟ ᱢᱟᱱᱚᱛ ᱠᱷᱚᱱ ᱢᱟᱱᱚᱛᱟᱱ, B ᱨᱮ ᱢᱮᱱᱟᱜᱼᱟ ᱧᱩᱢ ᱠᱷᱚᱱ ᱧᱩᱱᱩᱢ, ᱟᱨ ᱥᱟᱹᱜᱩᱱ ᱠᱷᱚᱱ ᱚᱥᱟᱹᱜᱩᱱ, ᱟᱨ D ᱨᱮ ᱚᱞ ᱠᱷᱚᱱ ᱚᱱᱚᱞ᱾ ᱦᱮᱸ, ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ ᱢᱟᱱᱚᱛ ᱠᱷᱚᱱ ᱢᱟᱱᱚᱛᱟᱱ᱾ ᱤᱱᱟᱹ ᱯᱚᱨᱮ ᱠᱩᱠᱞᱤ ᱢᱮᱱᱟᱜ ᱠᱟᱫᱟ, ᱛᱟᱹᱯᱩᱜ ᱠᱮᱪᱮᱫ ᱟᱲᱟᱝ ᱫᱚ ᱚᱠᱟᱴᱟᱜ ᱠᱟᱱᱟ? ᱛᱟᱹᱯᱩᱜ ᱠᱮᱪᱮᱫ ᱟᱲᱟᱝ ᱨᱮᱱᱟᱜ ᱫᱟᱹᱭᱠᱟᱹ ᱫᱚ ᱚᱠᱟᱴᱟᱜ ᱠᱟᱱᱟ? A ᱨᱮ ᱟᱡ, B ᱨᱮ ᱚ, C ᱨᱮ ᱤᱧ ᱟᱨ D ᱨᱮ ᱚᱞ᱾ ᱛᱟᱹᱯᱩᱜ ᱠᱮᱪᱮᱫ ᱟᱲᱟᱝ ᱨᱮᱱᱟᱜ ᱫᱟᱹᱭᱠᱟᱹ ᱫᱚ ᱚᱠᱟᱴᱟᱜ ᱠᱟᱱᱟ? ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱨᱮᱱᱟᱜ ᱫᱟᱹᱭᱠᱟᱹ᱾ ᱱᱚᱸᱰᱮᱱᱟᱜ ᱫᱚ ᱨᱟᱦᱟ ᱟᱲᱟᱝ ᱨᱮᱭᱟᱜ ᱦᱟᱹᱴᱤᱧ ᱫᱚ ᱛᱤᱱᱟᱹᱜᱼᱟ? ᱨᱟᱦᱟ ᱟᱲᱟᱝ ᱨᱮᱱᱟᱜ ᱦᱟᱹᱴᱤᱧ ᱫᱚ ᱛᱤᱱᱟᱹᱜᱼᱟ? ᱢᱮᱱᱫᱚ ᱨᱟᱦᱟ ᱟᱲᱟᱝ ᱛᱤᱱᱟᱹᱜ ᱜᱚᱴᱟᱝᱟ? ᱦᱮᱸ, ᱨᱟᱦᱟ ᱟᱲᱟᱝ ᱛᱤᱱᱟᱹᱜ ᱜᱚᱴᱟᱝ ᱟᱠᱷᱚᱨ ᱢᱮᱱᱟᱜ ᱟᱠᱟᱫᱟ? ᱛᱤᱱᱟᱹᱜ ᱦᱟᱹᱴᱤᱧ ᱫᱚ ᱵᱟᱝ, ᱛᱚ ᱨᱟᱦᱟ ᱟᱲᱟᱝ ᱨᱮᱱᱟᱜ ᱦᱟᱹᱴᱤᱧ ᱫᱚ ᱛᱤᱱᱟᱹᱜᱼᱟ? ᱢᱮᱱᱫᱚ ᱛᱤᱱ ᱜᱚᱴᱟᱝᱟ? ᱦᱮᱸ, ᱵᱟ ᱞᱮᱠᱷᱟ ᱛᱮ ᱛᱤᱱᱟᱹᱜᱼᱟ? ᱛᱚ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ, ᱚᱯᱥᱮᱱ ᱠᱚ ᱢᱮᱱᱟᱜ ᱟᱠᱟᱫᱟ A ᱨᱮ ᱢᱚᱬᱮ ᱜᱚᱴᱟᱝ, B ᱨᱮ ᱛᱩᱨᱩᱭ ᱜᱚᱴᱟᱝ, C ᱨᱮ ᱮᱭᱟᱭ ᱜᱚᱴᱟᱝ ᱟᱨ D ᱨᱮ ᱯᱩᱱ ᱜᱚᱴᱟᱝ᱾ ᱱᱚᱣᱟ ᱨᱮᱱᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱨᱟᱦᱟ ᱟᱲᱟᱝ ᱟᱠᱷᱚᱨ ᱫᱚ ᱛᱩᱨᱩᱭ ᱜᱚᱴᱟᱝᱟ᱾ ᱦᱮᱸ, ᱛᱩᱨᱩᱭ ᱜᱚᱴᱟᱝ ᱢᱮᱱᱟᱜ ᱟᱠᱟᱫᱟ᱾ ᱤᱱᱟᱹ ᱯᱚᱨᱮ 15 ᱱᱟᱢᱵᱟᱨ ᱠᱩᱠᱞᱤ ᱢᱮᱱᱟᱜ ᱟᱠᱟᱫᱟ, ᱢᱟᱹᱱ ᱢᱮᱠᱥ ᱢᱩᱞᱟᱨ ᱫᱚ ᱥᱟᱱᱛᱟᱲᱤ ᱯᱟᱹᱨᱥᱤ ᱨᱮᱭᱟᱜ ᱪᱮᱫ ᱧᱩᱛᱩᱢᱮ ᱫᱚᱦᱚ ᱞᱮᱫᱟ? ᱢᱩᱱᱰᱟ ᱫᱟᱵᱤᱲ, ᱠᱳᱞᱨᱤᱭᱟᱱ ᱟᱨ ᱠᱳᱞ ᱢᱩᱱᱰᱟ, ᱟᱨ D ᱨᱮ ᱢᱮᱱᱟᱜ ᱟᱠᱟᱫᱟ ᱠᱷᱮᱨᱣᱟᱲ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱢᱩᱱᱰᱟ ᱫᱟᱵᱤᱲ᱾ ᱢᱟᱹᱱ ᱢᱮᱠᱥ ᱢᱩᱞᱟᱨ ᱫᱚ ᱥᱟᱱᱛᱟᱲᱤ ᱯᱟᱹᱨᱥᱤ ᱨᱮᱭᱟᱜ ᱢᱩᱱᱰᱟ ᱫᱟᱵᱤᱲ ᱧᱩᱛᱩᱢᱮ ᱫᱚᱦᱚ ᱞᱮᱫᱟ, ᱢᱮᱱᱫᱚ ᱱᱚᱣᱟ ᱚᱯᱥᱮᱱ A ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱠᱩᱠᱞᱤ ᱱᱟᱢᱵᱟᱨ 16 ᱨᱮ ᱵᱚᱨᱱᱚ ᱵᱤᱯᱚᱨᱡᱚᱭ ᱨᱮᱭᱟᱜ ᱫᱟᱹᱭᱠᱟᱹ ᱵᱟᱪᱷᱟᱣ ᱢᱮ᱾ ᱵᱚᱨᱱᱚ ᱵᱤᱯᱚᱨᱡᱚᱭ ᱨᱮᱭᱟᱜ, ᱦᱮᱸ, ᱢᱮᱱᱫᱚ ᱢᱮᱴᱟᱛᱷᱮᱥᱤᱥ ᱨᱮᱱᱟᱜ ᱡᱟᱦᱟᱸ ᱫᱟᱹᱭᱠᱟᱹ, ᱚᱱᱟ ᱵᱟᱪᱷᱟᱣ ᱢᱮ᱾ ᱱᱚᱰᱮ ᱞᱮᱫᱟᱭ ᱯᱚᱨᱟᱭᱱᱤ ᱠᱷᱚᱱ ᱯᱚᱭᱨᱟᱱᱤ, ᱟᱢ ᱠᱷᱚᱱ ᱱᱟᱢ, ᱦᱮᱸ, ᱦᱟᱱᱛᱮ ᱠᱷᱚᱱ ᱱᱟᱛᱮ, ᱦᱮᱸ, ᱱᱚᱰᱤ ᱨᱮᱱᱟᱜ ᱫᱟᱨᱮ ᱠᱷᱚᱱ ᱫᱟᱨᱮ ᱠᱤᱱ᱾ ᱱᱚᱣᱟ ᱨᱮᱱᱟᱜ ᱥᱚᱴᱷᱤᱠ ᱚᱯᱥᱮᱱ ᱫᱚ ᱦᱩᱭᱩᱜ ᱠᱟᱱᱟ, ᱢᱮᱱᱫᱚ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ, ᱢᱮᱱᱫᱚ ᱯᱚᱨᱟᱭᱱᱤ ᱠᱷᱚᱱ ᱯᱚᱭᱨᱟᱱᱤ᱾ ᱱᱚᱣᱟ ᱦᱩᱭᱩᱜ ᱠᱟᱱᱟ ᱥᱚᱴᱷᱤᱠ ᱛᱮᱞᱟ ᱥᱮ ᱥᱚᱴᱷᱤᱠ ᱚᱯᱥᱮᱱ᱾ ᱤᱱᱟᱹ ᱯᱚᱨᱮ ᱠᱩᱠᱞᱤ ᱱᱟᱢᱵᱟᱨ 17 ᱨᱮ ᱢᱮᱱᱟᱜ ᱟᱠᱟᱫᱟ, ᱥᱟᱱᱛᱟᱲᱤ ᱯᱟᱹᱨᱥᱤ ᱩᱱᱩᱨᱩᱢ ᱯᱩᱛᱷᱤ ᱛᱤᱱᱟᱹᱜ ᱥᱟᱞ ᱨᱮ ᱩᱪᱷᱟᱹᱱ ᱞᱮᱱᱟ? 2005, 2004, 2001 ᱟᱨ 2006᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ, ᱢᱮᱱᱫᱚ ᱥᱟᱱᱛᱟᱲᱤ ᱯᱟᱹᱨᱥᱤ ᱩᱱᱩᱨᱩᱢ ᱯᱩᱛᱷᱤ ᱫᱚ 2006 ᱥᱟᱞ ᱨᱮ ᱩᱪᱷᱟᱹᱱ ᱞᱮᱱᱟ᱾ ᱤᱱᱟᱹ ᱯᱚᱨ ᱠᱩᱠᱞᱤ ᱢᱮᱱᱟᱜ ᱟᱠᱟᱫᱟ 18 ᱨᱮ, ᱵᱟᱵᱟ ᱟᱹᱲᱟᱹ ᱨᱮᱭᱟᱜ ᱵᱟᱨᱟᱵᱟᱨᱤ ᱟᱹᱲᱟᱹ ᱵᱟᱪᱷᱟᱣ ᱢᱮ᱾ ᱚᱯᱥᱮᱱ ᱞᱮᱠᱟᱛᱮ ᱢᱮᱱᱟᱜ ᱟᱠᱟᱫᱟ ᱟᱯᱟ, ᱫᱟᱫᱟ, ᱦᱚᱧᱦᱟᱨ ᱟᱨ ᱠᱩᱢᱟᱹᱝ᱾ ᱢᱮᱱᱫᱚ ᱱᱚᱣᱟ ᱨᱮᱱᱟᱜ ᱥᱚᱴᱷᱤᱠ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ, ᱢᱮᱱᱫᱚ ᱟᱯᱟ᱾ ᱦᱮᱸ, ᱵᱟᱵᱟ ᱟᱹᱲᱟᱹ ᱨᱮᱭᱟᱜ ᱵᱟᱨᱟᱵᱟᱨᱤ ᱟᱹᱲᱟᱹ ᱫᱚ ᱦᱩᱭᱩᱜ ᱠᱟᱱᱟ ᱟᱯᱟ᱾ ᱤᱱᱟᱹ ᱯᱚᱨᱮ 19 ᱱᱟᱢᱵᱟᱨ ᱠᱩᱠᱞᱤ ᱨᱮᱱᱟᱜ ᱱᱚᱰᱮ ᱵᱚᱱ ᱧᱮᱞ ᱮᱫᱟ ᱡᱮ ᱴᱤᱨᱟᱹ ᱥᱟᱵᱟᱫ ᱨᱮᱭᱟᱜ ᱡᱟᱹᱛ ᱡᱟᱱᱟᱝ ᱟᱹᱲᱟᱹ ᱚᱠᱟ ᱠᱟᱱᱟ? ᱞᱩᱢᱟᱹᱝ, ᱜᱷᱩᱨᱟᱹ, ᱥᱟᱨᱚᱢ ᱟᱨ ᱡᱤᱞ᱾ ᱛᱚ ᱛᱷᱤᱨᱚᱥᱟᱵᱟᱫ ᱨᱮᱭᱟᱜ ᱡᱟᱹᱛ ᱡᱟᱱᱟᱝ ᱨᱮᱱᱟᱜ ᱡᱟᱹᱛ ᱡᱟᱱᱟᱝ ᱟᱹᱲᱟᱹ ᱚᱠᱟᱴᱟᱜ ᱠᱟᱱᱟ? ᱫᱟᱹᱭᱠᱟᱹ ᱱᱚᱣᱟᱴᱟᱜ ᱵᱟᱪᱷᱟᱣ ᱢᱮ᱾ ᱛᱚ ᱱᱚᱣᱟ ᱨᱮᱱᱟᱜ ᱥᱚᱴᱷᱤᱠ ᱚᱯᱥᱮᱱ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱡᱮ ᱡᱤᱞ᱾ ᱦᱮᱸ, ᱛᱷᱤᱨᱚᱥᱟᱵᱟᱫ ᱨᱮᱭᱟᱜ ᱡᱟᱹᱛ ᱡᱟᱱᱟᱝ ᱫᱚ ᱦᱩᱭᱩᱜ ᱠᱟᱱᱟ ᱡᱤᱞ᱾ ᱤᱱᱟᱹ ᱯᱚᱨᱮ ᱠᱩᱠᱞᱤ 20 ᱱᱟᱢᱵᱟᱨ ᱠᱩᱠᱞᱤ, ᱱᱟᱢᱵᱟᱨ ᱥᱟᱵᱟᱫ ᱫᱟᱲᱮ ᱫᱚ ᱛᱤᱱᱟᱹᱜ ᱛᱷᱚᱠ ᱨᱮ ᱦᱟᱹᱴᱤᱧ ᱢᱮᱱᱟᱜ ᱟᱠᱟᱫᱟ? ᱮ ᱨᱮᱱᱟᱜ ᱯᱮ ᱛᱷᱚᱠ, ᱵᱤ ᱨᱮ ᱯᱩᱱ ᱛᱷᱚᱠ, ᱥᱤ ᱨᱮ ᱢᱚᱬᱮ ᱛᱷᱚᱠ, ᱰᱤ ᱨᱮ ᱛᱩᱨᱩᱭ ᱛᱷᱚᱠ᱾ ᱥᱟᱵᱟᱫ ᱫᱟᱲᱮ ᱫᱚ ᱛᱤᱱᱟᱹᱜ ᱛᱷᱚᱠ ᱨᱮ ᱦᱟᱹᱴᱤᱧ ᱢᱮᱱᱟᱜ ᱟᱠᱟᱫᱟ? ᱱᱚᱣᱟ ᱠᱩᱠᱞᱤ ᱨᱮᱱᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 3 ᱨᱮᱱᱟᱜ ᱡᱮ ᱥᱟᱵᱟᱫ ᱫᱟᱲᱮ ᱫᱚ ᱯᱮ ᱛᱷᱚᱠ ᱨᱮ ᱦᱟᱹᱴᱤᱧ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ ᱱᱟᱢᱵᱟᱨ 21 ᱨᱮ ᱢᱮᱱᱟᱜ ᱟᱠᱟᱫᱟ, ᱨᱟᱢ ᱛᱮᱦᱮᱧ ᱥᱠᱩᱞ ᱵᱟᱭ ᱪᱟᱞᱟᱜᱼᱟ᱾ ᱨᱟᱢ ᱥᱟᱵᱟᱫ ᱫᱚ ᱪᱮᱫ ᱯᱟᱹᱨᱤᱥ ᱟᱹᱲᱟᱹ ᱠᱟᱱᱟ? ᱧᱩᱱᱩᱢ ᱯᱟᱹᱨᱤᱥ ᱟᱹᱲᱟᱹ, ᱩᱧᱩᱢ ᱯᱟᱹᱨᱤᱥ ᱟᱹᱲᱟᱹ, ᱜᱩᱱᱩᱱ ᱯᱟᱹᱨᱤᱥ ᱟᱹᱲᱟᱹ, ᱛᱚᱱᱚᱨ ᱯᱟᱹᱨᱤᱥ ᱟᱹᱲᱟᱹ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱨᱟᱢ ᱥᱟᱵᱟᱫ ᱫᱚ ᱧᱩᱱᱩᱢ ᱯᱟᱹᱨᱤᱥ ᱟᱹᱲᱟᱹ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 22 ᱢᱮᱱᱟᱜ ᱟᱠᱟᱫᱟ, ᱟᱹᱫ ᱯᱟᱹᱨᱥᱤ ᱯᱩᱛᱷᱤ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱚᱯᱥᱮᱱ ᱱᱟᱢᱵᱟᱨ ᱮ 1992, 1998, 2000 ᱟᱨ ᱰᱤ ᱨᱮᱱᱟᱜ 2002᱾ ᱟᱹᱫ ᱯᱟᱹᱨᱥᱤ ᱯᱩᱛᱷᱤ ᱫᱚ ᱯᱳᱭᱞᱳ ᱵᱟᱝ ᱢᱮᱱᱫᱚ 2002 ᱥᱟᱞ ᱨᱮ ᱪᱷᱟᱯᱟ ᱥᱚᱫᱚᱨ ᱞᱮᱱᱟ᱾ ᱦᱮᱸ, 2002 ᱥᱟᱞ ᱨᱮ ᱪᱷᱟᱯᱟ ᱥᱚᱫᱚᱨ ᱞᱮᱱᱟ᱾ ᱛᱟᱯᱚᱨᱮ ᱢᱮᱱᱟᱜ ᱟᱠᱟᱫᱟ ᱠᱩᱠᱞᱤ ᱱᱟᱢᱵᱟᱨ 23 ᱨᱮ, ᱛᱚᱨᱚᱝ ᱯᱟᱹᱨᱥᱤ ᱟᱹᱲᱟᱹ ᱨᱮᱭᱟᱜ ᱫᱟᱹᱭᱠᱟᱹ ᱵᱟᱪᱷᱟᱣ ᱢᱮ᱾ ᱚᱯᱥᱮᱱ ᱱᱟᱢᱵᱟᱨ ᱮ ᱨᱮ ᱢᱮᱱᱠᱷᱟᱱ, ᱵᱤ ᱨᱮ ᱨᱮᱭᱟᱜ, ᱥᱤ ᱨᱮ ᱞᱟᱛᱟᱨ ᱨᱮ ᱟᱨ ᱰᱤ ᱨᱮ ᱨᱤᱱ᱾ ᱛᱚᱨᱚᱝ ᱯᱟᱹᱨᱥᱤ ᱟᱹᱲᱟᱹ ᱨᱮᱭᱟᱜ ᱫᱟᱹᱭᱠᱟᱹ ᱥᱚᱴᱷᱤᱠ ᱛᱮᱞᱟ ᱥᱮ ᱥᱚᱴᱷᱤᱠ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱢᱮᱱᱫᱚ ᱢᱮᱱᱠᱷᱟᱱ᱾ ᱛᱚᱨᱚᱝ ᱯᱟᱹᱨᱥᱤ ᱟᱹᱲᱟᱹ ᱨᱮᱭᱟᱜ ᱫᱟᱹᱭᱠᱟᱹ ᱫᱚ ᱦᱩᱭᱩᱜ ᱠᱟᱱᱟ ᱢᱮᱱᱠᱷᱟᱱ᱾ ᱤᱱᱟᱹ ᱯᱚᱨ ᱠᱩᱠᱞᱤ ᱱᱟᱢᱵᱟᱨ 24 ᱨᱮᱱᱟᱜ ᱞᱩᱴᱤ ᱛᱟᱹᱨᱤ ᱟᱲᱟᱝ ᱫᱚ ᱚᱠᱟᱴᱟᱜ ᱠᱟᱱᱟ? ᱮ ᱨᱮ ᱢᱮᱱᱟᱜ ᱟᱠᱟᱫᱟ ᱮᱯᱷ, ᱵᱤ ᱨᱮᱱᱟᱜ ᱤ, ᱥᱤ ᱨᱮ ᱤᱨ ᱟᱨ ᱰᱤ ᱨᱮ ᱟ᱾ ᱞᱩᱴᱤ ᱛᱟᱹᱨᱤ ᱟᱲᱟᱝ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱮᱯᱷ᱾ ᱱᱚᱣᱟᱴᱟᱜ ᱦᱩᱭᱩᱜ ᱠᱟᱱᱟ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ᱾ ᱤᱱᱟᱹ ᱯᱚᱨᱮ ᱢᱩᱪᱟᱹᱫ ᱨᱮ ᱡᱟᱦᱟᱸ ᱢᱮᱱᱟᱜ ᱟᱠᱟᱫᱟ 25 ᱱᱟᱢᱵᱟᱨ, ᱥᱟᱢᱟᱝ ᱜᱚᱨᱚᱱ ᱨᱮᱭᱟᱜ ᱫᱟᱹᱭᱠᱟᱹ ᱵᱟᱪᱷᱟᱣ ᱢᱮ, ᱟᱢ, ᱤᱧ, ᱩᱱᱠᱩ, ᱟᱵᱚ᱾ ᱥᱟᱢᱟᱝ ᱜᱚᱨᱚᱱ ᱨᱮᱱᱟᱜ ᱫᱟᱹᱭᱠᱟᱹ ᱫᱚ ᱦᱩᱭᱩᱜ ᱠᱟᱱᱟ ᱟᱢ᱾ ᱛᱚ ᱱᱚᱣᱟ ᱛᱟᱦᱮᱸ ᱠᱟᱱᱟ ᱴᱳᱴᱟᱞ 25ᱴᱤ 25 ᱜᱚᱴᱟᱝ ᱠᱩᱠᱞᱤ ᱛᱮᱞᱟ ᱟᱠᱷᱲᱟ ᱡᱟᱦᱟᱸ ᱵᱚᱱ ᱜᱟᱞᱚᱪ ᱠᱮᱫᱟ, ᱱᱚᱣᱟ ᱫᱚ ᱱᱚᱰᱮ ᱜᱮ ᱢᱩᱪᱟᱹᱫᱚᱜ ᱠᱟᱱᱟ᱾ ᱢᱟ ᱮᱱᱠᱷᱟᱱ ᱚᱱᱠᱟ ᱜᱮ ᱟᱨᱚ ᱤᱭᱩᱱᱤᱵᱷᱟᱨᱥᱤᱴᱤ ᱨᱮᱱᱟᱜ, ᱱᱚᱣᱟ ᱫᱚ ᱮᱥᱠᱮᱯ ᱤᱭᱩᱱᱤᱵᱷᱟᱨᱥᱤᱴᱤ ᱨᱮᱱᱟᱜ ᱵᱚᱱ ᱜᱟᱞᱢᱟᱨᱟᱣ ᱠᱮᱫᱟ᱾ ᱤᱱᱟᱹ ᱛᱟᱭᱚᱢ ᱠᱚ ᱡᱟᱦᱟᱸ ᱮᱴᱟᱜ ᱥᱟᱞ ᱨᱮᱱᱟᱜ ᱡᱟᱦᱟᱸ ᱠᱩᱠᱞᱤ ᱠᱚ ᱢᱮᱱᱟᱜ ᱟᱠᱟᱫᱟ, ᱚᱱᱟ ᱠᱚᱨᱮᱱᱟᱜ ᱠᱩᱠᱞᱤ ᱨᱮᱱᱟᱜ ᱛᱮᱞᱟ ᱠᱚᱵᱚᱱ ᱜᱟᱞᱚᱪᱟ᱾